ᱱᱤᱭᱩ ᱵᱞᱚᱜ ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱢᱟ ᱱᱟᱦᱟᱜ 2:30 ᱜᱟᱱ ᱵᱟᱡᱟᱜ ᱠᱟᱱᱟ, ᱟᱨ 2:30 ᱠᱷᱚᱱ ᱜᱮ ᱱᱟᱦᱟᱜ ᱵᱞᱚᱜ ᱵᱷᱤᱰᱤᱭᱳᱧ ᱵᱮᱱᱟᱣᱮᱫᱼᱟ᱾ ᱟᱨ ᱱᱚᱜᱼᱚᱭ ᱛᱤᱧ ᱵᱮᱰ ᱠᱚᱫᱚ, ᱟᱨ ᱱᱚᱰᱮ ᱤᱧ ᱟᱭᱳᱣᱟᱜ ᱯᱩᱭᱥᱟᱹ ᱢᱮᱱᱟᱜᱼᱟ᱾ ᱟᱫᱚ ᱤᱧ ᱟᱭᱳᱣᱟᱜ ᱯᱩᱭᱥᱟᱹ ᱫᱚ ᱵᱟᱹᱧ ᱤᱫᱤᱭᱟ, ᱤᱧ ᱴᱷᱮᱱ ᱦᱟᱸᱜ ᱯᱩᱭᱥᱟᱹ ᱢᱮᱱᱟᱜᱼᱟ 50 ᱴᱟᱠᱟ ᱜᱟᱱ᱾ ᱟᱨ ᱚᱱᱟ ᱛᱮᱜᱮ ᱦᱟᱸᱜ ᱤᱧ ᱪᱟᱞᱟᱜᱼᱟ ᱚᱱᱛᱮ, ᱜᱟᱹᱰᱤ ᱠᱚᱧ ᱟᱹᱨᱩᱵ ᱧᱚᱜᱟ᱾ ᱫᱮᱞᱟ, ᱱᱤᱛᱚᱜ ᱫᱚ ᱥᱤᱢᱯᱩ ᱠᱤᱨᱤᱧ ᱵᱚᱱ ᱪᱟᱞᱟᱣ ᱧᱚᱜᱚᱜᱼᱟ, ᱜᱟᱹᱰᱤ ᱟᱹᱨᱩᱵ ᱧᱚᱜ ᱯᱟᱲᱟᱜᱼᱟ, ᱟᱹᱰᱤ ᱡᱳᱨ ᱚᱸᱡᱽᱨᱟ ᱟᱠᱟᱱᱟ᱾ ᱟᱨ ᱱᱚᱜᱼᱚᱭ ᱱᱚᱰᱮ ᱟᱹᱨᱥᱤ, ᱱᱚᱜᱼᱚᱭ ᱱᱚᱝᱠᱟ ᱫᱚᱛᱚ ᱯᱮᱱᱴ, ᱱᱚᱣᱟ ᱫᱚ ᱛᱤᱧ ᱠᱚᱞᱮᱡᱽ ᱰᱨᱮᱥ᱾ ᱟᱨ ᱠᱚᱞᱮᱡᱽ ᱰᱨᱮᱥ, ᱠᱚᱞᱮᱡᱽ ᱟᱹᱰᱤ ᱫᱤᱱ ᱠᱷᱚᱱ ᱵᱟᱹᱧ ᱪᱟᱞᱟᱣ ᱠᱟᱱᱟ, ᱪᱟᱞᱟᱜᱼᱟ ᱱᱟᱦᱟᱜ, ᱮᱠᱡᱟᱢ ᱦᱟᱸᱜ ᱦᱩᱭᱩᱜᱼᱟ 12 ᱛᱟᱹᱨᱤᱠᱷ ᱠᱷᱚᱱ᱾ ᱟᱨ ᱱᱚᱜᱼᱚᱭ ᱱᱚᱝᱠᱟ ᱛᱟᱵᱚᱱ ᱚᱲᱟᱜ ᱠᱚᱢᱟ, ᱵᱷᱤᱛᱤᱨ ᱚᱲᱟᱜ ᱠᱚ ᱱᱚᱝᱠᱟ, ᱦᱮᱸ ᱥᱮ᱾ ᱟᱨ ᱪᱮᱫ ᱦᱚᱸ ᱵᱟᱝ ᱠᱟᱱᱟ, ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱱᱟᱦᱟᱜ ᱚᱱᱮ ᱛᱟᱵᱚᱱ ᱜᱟᱹᱰᱤ, ᱟᱨ ᱱᱤᱛᱚᱜ ᱫᱚ ᱥᱤᱢᱯᱩ ᱠᱤᱨᱤᱧ ᱵᱚᱱ ᱪᱟᱞᱟᱜᱼᱟ, ᱱᱚᱣᱟ ᱫᱚ ᱤᱧ ᱫᱟᱫᱟᱣᱟᱜ ᱠᱟᱱᱟ᱾ ᱟᱨ ᱫᱮᱞᱟ ᱪᱟᱞᱟᱣ ᱞᱮᱱ ᱜᱮᱵᱚᱱ᱾ ᱟᱨ ᱱᱚᱛᱮ ᱱᱟᱦᱟᱜ ᱠᱩᱞᱦᱤ, ᱵᱷᱤᱰᱤ ᱢᱟᱲᱟᱝ ᱵᱚᱱ ᱠᱷᱟᱹᱲ ᱞᱮᱠᱚ ᱜᱮ, ᱛᱟᱭᱚᱢ ᱛᱮᱵᱚᱱ ᱪᱟᱞᱟᱜᱼᱟ, ᱵᱟᱠᱷᱟᱱ ᱠᱚ ᱫᱟᱹᱲᱟ ᱮᱴᱟᱜ ᱥᱮᱫ᱾ ᱚᱱᱛᱮ ᱨᱮᱫᱚ ᱤᱧ ᱟᱭᱳ ᱠᱟᱹᱢᱤ ᱠᱟᱱᱟᱭ᱾ ᱱᱚᱣᱟ ᱫᱚ ᱠᱩᱞᱦᱤ ᱠᱟᱱᱟ ᱛᱟᱞᱮ, ᱠᱩᱞᱦᱤ ᱫᱚ ᱵᱟᱠᱚ ᱯᱤᱪᱩ ᱟᱠᱟᱫᱼᱟ᱾ ᱟᱞᱮ ᱥᱮᱫᱟᱜ ᱨᱟᱥᱛᱟ ᱫᱚ ᱱᱚᱝᱠᱟᱱ ᱜᱮᱭᱟ, ᱟᱨ ᱪᱟᱸᱰᱮ ᱚᱱᱟ ᱨᱮ ᱞᱚᱥᱚᱫᱚᱜᱼᱟ, ᱢᱟᱱᱮ ᱪᱮᱫ ᱞᱮᱠᱟᱧ, ᱱᱟᱥᱮᱱᱟᱜ ᱫᱟᱜ ᱛᱮᱜᱮ᱾ ᱟᱨ ᱚᱱᱟ ᱨᱮ ᱜᱟᱹᱰᱤ ᱠᱚ ᱥᱚᱠᱛᱚ ᱚᱸᱡᱽᱨᱟ ᱟᱠᱟᱱᱟ, ᱟᱨ ᱟᱹᱰᱤ ᱫᱤᱱ ᱠᱷᱚᱱ ᱜᱟᱹᱰᱤ ᱜᱮ ᱵᱟᱹᱧ ᱥᱟᱯᱷᱟ ᱟᱠᱟᱫᱼᱟ, ᱮᱱᱠᱷᱟᱱ ᱢᱟ ᱟᱹᱰᱤ ᱡᱳᱨ ᱚᱸᱡᱽᱨᱟ ᱠᱚᱜᱼᱟ ᱱᱟᱦᱟᱜ᱾ ᱟᱨ ᱫᱚᱠᱟᱱ ᱱᱟᱦᱟᱜ ᱚᱱᱛᱮ ᱵᱚᱱ ᱪᱟᱞᱟᱜ ᱠᱟᱱᱟ, ᱚᱱᱛᱮ ᱫᱚ ᱱᱚᱝᱠᱟ ᱛᱮᱜᱮ ᱞᱮ ᱚᱰᱚᱠᱚᱜᱼᱟ ᱟᱞᱮ ᱢᱟ, ᱵᱟᱦᱟ ᱫᱟᱨᱮ ᱠᱚᱠᱚ ᱨᱚᱦᱚᱭ ᱟᱠᱟᱫᱼᱟ᱾ ᱥᱮᱢᱯᱷᱩ᱾ ᱠᱤᱨᱤᱧ ᱦᱩᱭᱱᱟ ᱱᱟᱦᱟᱜ ᱱᱚᱣᱟ, ᱟᱨ ᱜᱷᱩᱲ ᱜᱷᱩᱲᱤᱜᱼᱟ, ᱫᱟᱜ ᱦᱤᱡᱩᱜᱼᱟ ᱪᱮ, ᱨᱤᱢᱤᱞ ᱧᱚᱜ ᱟᱠᱟᱫᱼᱟᱭ᱾ ᱥᱟᱯᱷᱟ ᱛᱮᱫ ᱟᱨᱦᱚᱸ ᱚᱸᱡᱽᱨᱟ᱾ ᱜᱟᱹᱰᱤ ᱟᱨᱦᱚᱸᱧ ᱚᱸᱡᱽᱨᱟ ᱵᱟᱠᱷᱟᱱ᱾ ᱱᱚᱣᱟ ᱫᱟᱨᱮ ᱯᱮ ᱧᱮᱞᱟ, ᱵᱟᱦᱟ ᱫᱟᱨᱮ᱾ ᱪᱟᱨᱡᱽ ᱛᱤᱧ ᱪᱟᱵᱟ ᱧᱚᱜ ᱮᱱᱟ, ᱟᱨ ᱪᱟᱨᱡᱽ ᱧᱚᱜᱟᱹᱧ, ᱛᱟᱭᱚᱢ ᱛᱤᱧ ᱪᱟᱞᱟᱜᱼᱟ ᱱᱟᱦᱟᱜ ᱜᱟᱹᱰᱤ ᱥᱟᱯᱷᱟ᱾ ᱦᱩᱭᱩᱜᱼᱟ ᱛᱚ, ᱟᱨ ᱥᱟᱯᱷᱟ ᱧᱚᱜ ᱠᱤᱭᱟᱹᱧ᱾ ᱟᱨ ᱚᱲᱟᱜ ᱨᱮᱠᱚ ᱢᱤᱛᱟᱹᱧ ᱠᱟᱱᱟ, "ᱵᱟᱢ ᱥᱟᱯᱷᱟ ᱵᱟᱲᱟᱭᱮᱫᱼᱟ ᱜᱟᱹᱰᱤ ᱦᱚᱸ?" ᱟᱨ ᱚᱲᱟᱜ ᱦᱚᱲ ᱠᱚ ᱟᱹᱰᱤ ᱜᱮ ᱥᱟᱯᱳᱨᱴ ᱠᱚ ᱮᱢ ᱟᱠᱟᱫᱤᱧ᱾ ᱟᱨ ᱪᱮᱫ ᱦᱚᱸ ᱵᱟᱝ ᱠᱟᱱᱟ, ᱢᱟᱲᱟᱝ ᱥᱮᱫ ᱪᱮᱫ ᱞᱮᱠᱟ ᱚᱱᱟ ᱢᱟ ᱵᱟᱵᱚᱱ ᱵᱟᱰᱟᱭᱟ᱾ ᱛᱚ ᱪᱮᱥᱴᱟᱭᱟᱵᱚᱱ ᱦᱟᱸᱜ, ᱦᱮᱸ ᱪᱮ᱾ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱯᱮ ᱠᱩᱥᱤᱭᱟᱜ ᱠᱟᱱ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱡᱮᱛᱮ ᱵᱮᱲᱮ 1K ᱠᱚ ᱥᱮᱴᱮᱨᱚᱜᱼᱟ, ᱮᱱᱠᱷᱟᱱ ᱫᱚ ᱱᱟᱦᱟᱜ ᱫᱚᱛᱚ ᱨᱮᱵᱚᱱ ᱚᱞ ᱦᱚᱪᱚᱭᱟ ᱟᱨ ᱜᱟᱹᱰᱤ ᱨᱮ ᱱᱟᱦᱟᱜ ᱵᱚᱱ ᱚᱞ ᱦᱚᱪᱚᱭᱟ᱾ ᱤᱱᱟᱹ ᱵᱮᱲᱟ ᱫᱚ ᱫᱷᱟᱠᱟᱲ ᱫᱷᱟᱠᱟᱲ ᱵᱟᱞᱟ ᱦᱟᱸᱜ ᱵᱞᱚᱜ ᱵᱷᱤᱰᱤᱭᱳ ᱱᱟᱦᱟᱜ ᱵᱚᱱ ᱟᱹᱜᱩᱭᱟ, ᱯᱟᱠᱠᱟ ᱠᱟᱛᱷᱟᱭᱮᱱᱟ᱾ ᱟᱨ ᱛᱤᱥ ᱱᱟᱝ ᱠᱚ ᱠᱚᱢᱯᱞᱤᱴᱚᱜ ᱠᱟᱱᱟ, ᱤᱱᱟᱹ ᱵᱮᱲᱟ ᱜᱳᱯᱨᱳ ᱠᱚ ᱱᱟᱦᱟᱜ ᱠᱤᱨᱤᱧ ᱦᱩᱭᱩᱜᱼᱟ ᱱᱟᱦᱟᱜ, ᱦᱮᱸ ᱪᱮ᱾ ᱠᱚᱥᱴᱚ ᱢᱚᱥᱴᱚ ᱠᱚᱛᱮ ᱨᱮᱦᱚᱸ, ᱟᱨ ᱨᱤᱭᱮᱠᱥᱚᱱ ᱵᱷᱤᱰᱤᱭᱳ ᱠᱚ ᱱᱟᱦᱟᱜ ᱵᱚᱱ ᱟᱹᱜᱩᱭᱟ, ᱦᱮᱸ ᱪᱮ᱾ ᱟᱨ ᱢᱚᱰᱤᱯᱷᱟᱭ ᱧᱚᱜᱟᱵᱚᱱ ᱤᱱᱟᱹ ᱵᱮᱲᱟ ᱜᱟᱹᱰᱤ, ᱟᱨ ᱱᱚᱣᱟ ᱠᱟᱛᱷᱟ ᱵᱟᱲᱟᱭ ᱫᱚᱦᱚ ᱠᱟᱜ ᱯᱮ ᱛᱟᱵᱚᱱ, ᱦᱮᱸ ᱪᱮ᱾ ᱳᱦ, ᱫᱮᱞᱟ, ᱱᱤᱛᱚᱜ ᱫᱚᱵᱚᱱ ᱩᱴᱷᱟᱹᱣ ᱤᱫᱤ ᱞᱮᱱ ᱜᱮ, ᱦᱩᱭᱱᱟ ᱠᱟᱹᱢᱤ ᱛᱟᱵᱚᱱ᱾ ᱱᱚᱜᱼᱚ ᱱᱚᱣᱟ ᱫᱟᱜ ᱨᱤᱧ ᱥᱟᱯᱷᱟ ᱜᱚᱫ ᱠᱮᱜᱼᱟ᱾ ᱚᱱᱛᱮ ᱯᱚᱞ ᱠᱟᱱᱟ,